ᱛᱮᱦᱮᱧ ᱱᱚᱝᱠᱟ ᱫᱚ ᱥᱟᱱᱛᱟᱞᱤ ᱱᱚᱨᱛᱷ ᱤᱥᱴ, ᱤᱱᱟᱹ ᱥᱟᱶᱛᱮ ᱰᱤᱡᱤᱴᱟᱞ ᱥᱟᱱᱛᱟᱞᱤ ᱴᱤᱵᱷᱤ ᱪᱮᱱᱮᱞ ᱨᱮᱱ ᱟᱹᱭᱩᱨ ᱠᱤᱱ ᱢᱟ ᱥᱟᱨᱦᱟᱣ ᱮᱢᱟ ᱵᱮᱱ ᱠᱟᱱᱟ᱾ ᱛᱮᱦᱮᱧ ᱚᱠᱟ ᱫᱚ ᱟᱞᱮᱭᱟᱜ ᱱᱮᱦᱚᱨ ᱵᱮᱱ ᱫᱚᱦᱚ ᱠᱮᱫ ᱧᱩᱛᱩᱢ ᱛᱮ᱾ ᱟᱨ ᱛᱮᱦᱮᱧ ᱱᱚᱰᱮ ᱯᱨᱮᱥ ᱢᱤᱴ ᱮᱢᱚᱜ ᱨᱮᱭᱟᱜ ᱩᱫᱽᱫᱮᱥᱥᱚ ᱫᱚ ᱡᱚᱛᱚ ᱦᱚᱲ ᱵᱚᱱ ᱵᱟᱰᱟᱭ ᱜᱮᱭᱟ, ᱥᱮ ᱱᱤᱛᱚᱜ ᱦᱟᱸᱜ ᱤᱧ ᱞᱟᱹᱭᱮᱫ ᱠᱟᱱᱟ᱾ ᱚᱱᱟ ᱞᱟᱦᱟᱨᱮ ᱛᱮᱦᱮᱧ ᱱᱚᱰᱮ ᱟᱞᱮ ᱵᱟᱨᱭᱟ ᱥᱚᱝᱜᱚᱴᱷᱚᱱ, ᱢᱮᱛᱟᱜ ᱢᱮ ᱡᱟᱦᱮᱨ ᱥᱟᱹᱜᱩᱱ ᱵᱟᱹᱭᱥᱤ ᱟᱨ ᱥᱟᱱᱛᱟᱞᱤ ᱥᱟᱦᱤᱛᱛᱚ ᱯᱚᱨᱤᱥᱚᱫᱽ ᱨᱮᱱ ᱪᱮᱨᱟᱱ ᱰᱤᱥᱴᱨᱤᱠᱴ ᱠᱚᱢᱤᱴᱤ ᱨᱮᱱ ᱡᱚᱛᱚ ᱠᱟᱹᱢᱤᱭᱟᱹ ᱨᱟᱹᱥᱤᱭᱟᱹ ᱢᱮᱱᱟᱜ ᱞᱮᱭᱟ᱾ ᱟᱨ ᱱᱩᱭ ᱫᱚ ᱵᱟᱲᱠᱟ ᱴᱩᱰᱩ ᱠᱟᱱᱟᱭ, ᱵᱷᱟᱭᱤᱥ ᱯᱨᱮᱥᱤᱰᱮᱱᱴ ᱥᱟᱦᱤᱛᱛᱚ ᱯᱚᱨᱤᱥᱚᱫᱽ᱾ ᱟᱨ ᱱᱩᱭ ᱦᱚᱸ ᱥᱟᱦᱤᱛᱛᱚ ᱯᱚᱨᱤᱥᱚᱫᱽ ᱨᱮᱱ ᱠᱟᱱᱟᱭ, ᱡᱮᱱᱟᱨᱮᱞ ᱥᱮᱠᱨᱮᱴᱟᱨᱤ᱾ ᱤᱱᱟᱹ ᱥᱟᱶᱛᱮ ᱮᱰᱵᱷᱟᱭᱡᱟᱨ ᱢᱚᱦᱟᱥᱚᱭ ᱡᱟᱦᱮᱨ ᱥᱟᱹᱜᱩᱱ ᱵᱟᱹᱭᱥᱤ ᱨᱮᱱ ᱦᱚᱸ ᱢᱮᱱᱟᱭᱟ ᱟᱨ ᱥᱟᱦᱤᱛᱛᱚ ᱯᱚᱨᱤᱥᱚᱫᱽ ᱨᱮᱱ ᱦᱚᱸ ᱠᱟᱱᱟᱭ᱾ ᱤᱱᱟᱹ ᱥᱟᱶᱛᱮ ᱡᱟᱦᱮᱨ ᱥᱟᱹᱜᱩᱱ ᱵᱟᱹᱭᱥᱤ ᱨᱮᱱ ᱰᱤᱥᱴᱨᱤᱠᱴ ᱯᱨᱮᱥᱤᱰᱮᱱᱴ ᱥᱳᱢ ᱥᱚᱨᱮᱱ ᱢᱚᱦᱟᱥᱚᱭ ᱦᱚᱸ ᱢᱮᱱᱟᱭᱟ᱾ ᱟᱨ ᱥᱟᱨᱮᱡ ᱠᱚ ᱡᱚᱛᱚ ᱱᱚᱣᱟ ᱚᱠᱟ ᱫᱚ ᱪᱮᱨᱟᱱ ᱰᱤᱥᱴᱨᱤᱠᱴ ᱠᱚᱢᱤᱴᱤ ᱨᱮᱱ ᱡᱟᱦᱮᱨ ᱥᱟᱹᱜᱩᱱ ᱵᱟᱹᱭᱥᱤ, ᱥᱟᱱᱛᱟᱞᱤ ᱥᱟᱦᱤᱛᱛᱚ ᱯᱚᱨᱤᱥᱚᱫᱽ ᱨᱮᱱ ᱢᱤᱞᱟᱹᱣ ᱠᱟᱛᱮ ᱛᱮᱦᱮᱧᱟᱜ ᱯᱨᱮᱥ ᱢᱤᱴ ᱫᱚᱞᱮ ᱮᱢᱮᱫ ᱠᱟᱱᱟ᱾ ᱚᱠᱟ ᱫᱚ ᱪᱟᱞᱟᱣᱮᱱ 22 ᱛᱟᱹᱨᱤᱠᱷ ᱢᱚᱝᱜᱚᱞᱵᱟᱨ ᱦᱤᱞᱳᱜ ᱜᱳᱨᱩᱵᱟᱥᱟ ᱜᱚᱨᱠᱷᱟ ᱵᱷᱚᱵᱚᱱ ᱨᱮ ᱤᱭᱩᱯᱤᱯᱤᱮᱞᱟᱜ ᱢᱤᱫᱴᱮᱱ ᱯᱟᱨᱴᱤ ᱨᱮᱭᱟᱜ ᱥᱮ ᱱᱤᱛᱚᱜ ᱫᱚ ᱱᱤᱨᱵᱟᱪᱚᱱ ᱨᱮᱭᱟᱜ ᱢᱤᱫᱴᱮᱱ ᱜᱟᱯᱟᱞᱢᱟᱨᱟᱣ ᱛᱟᱦᱮᱸ ᱠᱟᱱᱟ᱾ ᱟᱨ ᱚᱱᱟᱨᱮ ᱟᱞᱮ ᱵᱟᱱᱟᱨ ᱥᱚᱝᱜᱚᱴᱷᱚᱱ ᱜᱮ ᱯᱷᱳᱱ ᱡᱳᱜᱮ ᱦᱚᱦᱚ ᱞᱮ ᱧᱟᱢ ᱞᱮᱫᱟ᱾ ᱟᱨ ᱚᱱᱟᱨᱮ ᱛᱤᱨᱮ ᱯᱷᱳᱱ ᱨᱮᱠᱚ ᱯᱷᱳᱱ ᱞᱮᱫᱟ, ᱩᱱᱨᱮ ᱱᱚᱣᱟ ᱠᱟᱛᱷᱟ ᱦᱚᱸ ᱛᱷᱚᱲᱟ ᱜᱟᱱ ᱢᱮᱛᱟᱜ ᱠᱚ ᱛᱟᱦᱮᱸ ᱠᱟᱱᱟ, ᱵᱚᱞᱮ ᱚᱱᱟ ᱜᱟᱯᱟᱞᱢᱟᱨᱟᱣ ᱫᱚ ᱪᱮᱫ ᱞᱮᱠᱟᱱ ᱜᱟᱯᱟᱞᱢᱟᱨᱟᱣ ᱠᱟᱱᱟ? ᱡᱮ ᱯᱚᱞᱤᱴᱤᱠᱮᱞ ᱠᱟᱱ ᱠᱷᱟᱡ ᱫᱚ ᱟᱞᱮ ᱢᱟ ᱱᱚᱱ ᱯᱚᱞᱤᱴᱤᱠᱮᱞ ᱚᱨᱜᱟᱱᱟᱭᱡᱮᱥᱚᱱ ᱠᱟᱱᱟ, ᱚᱱᱟᱨᱮ ᱯᱟᱥᱮᱡ ᱟᱞᱮ ᱛᱟᱞᱟᱨᱮ ᱪᱮᱫ ᱪᱚᱝ ᱚᱥᱩᱵᱤᱫᱷᱟ ᱦᱩᱭᱩᱜᱼᱟ, ᱦᱩᱭ ᱫᱟᱲᱮᱭᱟᱜᱼᱟ᱾ ᱚᱱᱟ ᱤᱭᱟᱹᱛᱮ ᱩᱱᱠᱩ ᱫᱚ ᱛᱷᱚᱲᱟ ᱫᱚ ᱞᱟᱹᱭᱟᱫ ᱠᱚ ᱛᱟᱦᱮᱸ ᱠᱟᱱ ᱜᱮᱭᱟ᱾ ᱮᱱᱛᱮ ᱨᱮᱦᱚᱸ ᱢᱤᱴᱤᱝ ᱦᱩᱭᱱᱟ, ᱟᱞᱮ ᱫᱚ ᱥᱮᱴᱮᱨ ᱵᱟᱞᱮ ᱛᱟᱦᱮᱸ ᱠᱟᱱᱟ᱾ ᱢᱮᱱᱠᱷᱟᱱ ᱤᱱᱟᱹ ᱛᱟᱭᱚᱢ ᱟᱞᱮ ᱞᱮ ᱢᱤᱫᱴᱮᱱ ᱢᱮᱥᱮᱡᱽ ᱞᱮ ᱧᱟᱢ ᱠᱮᱫᱟ ᱥᱮ ᱯᱮᱯᱟᱨ ᱠᱟᱴᱤᱝ ᱞᱮ ᱧᱟᱢ ᱠᱮᱫᱟ, ᱚᱱᱟᱨᱮ ᱩᱱᱠᱩ ᱵᱟᱝ ᱪᱮᱫ ᱦᱩᱫᱤᱥ ᱠᱟᱛᱮ ᱟᱞᱮᱭᱟᱜ ᱧᱩᱛᱩᱢ, ᱚᱱᱟ ᱵᱟᱱᱟᱨ ᱥᱚᱝᱜᱚᱴᱷᱚᱱᱟᱜ ᱧᱩᱛᱩᱢ ᱵᱮᱜᱚᱨ ᱥᱮᱴᱮᱨ ᱛᱮ ᱚᱱᱟ ᱯᱮᱯᱟᱨ ᱨᱮᱠᱚ ᱚᱞ ᱠᱮᱫᱟ ᱟᱨ ᱠᱚ ᱯᱟᱵᱽᱞᱤᱥ ᱠᱮᱫᱟ, ᱵᱟᱝᱢᱟ ᱟᱞᱮ ᱦᱚᱸ ᱚᱸᱰᱮ ᱥᱮᱴᱮᱨ ᱞᱮ ᱛᱟᱦᱮᱸ ᱠᱟᱱᱟ᱾ ᱟᱨ ᱛᱮᱦᱮᱧᱟᱜ ᱢᱮᱱ ᱩᱫᱽᱫᱮᱥᱥᱚ ᱫᱚ ᱚᱱᱟ ᱠᱟᱱ ᱜᱮᱭᱟ, ᱟᱞᱮ ᱵᱮᱜᱚᱨ ᱥᱮᱴᱮᱨ ᱛᱮ ᱚᱱᱟ ᱯᱮᱯᱟᱨ ᱨᱮᱠᱚ ᱚᱞ ᱠᱟᱜ, ᱚᱱᱟ ᱫᱚ ᱟᱞᱮ ᱱᱚᱣᱟ ᱵᱟᱱᱟᱨ ᱥᱚᱝᱜᱚᱴᱷᱚᱱ ᱠᱷᱚᱱ ᱞᱮ ᱱᱤᱱᱫᱟᱭᱮᱫ ᱠᱟᱱᱟ᱾ ᱵᱚᱞᱮ ᱪᱮᱫ ᱞᱮᱠᱟᱱ ᱯᱚᱞᱤᱴᱤᱠᱮᱞ ᱯᱟᱨᱴᱤ ᱥᱮ ᱪᱮᱫ ᱞᱮᱠᱟᱱ ᱟᱵᱚᱨᱮᱱ ᱨᱟᱡᱽᱱᱤᱛᱤᱠ ᱵᱤᱫ ᱢᱮᱱᱟᱜ ᱠᱚᱣᱟ, ᱵᱚᱞᱮ ᱟᱵᱚᱣᱟᱜ ᱥᱟᱢᱟᱡᱤᱠ ᱥᱚᱝᱜᱚᱴᱷᱚᱱ ᱠᱚ ᱚᱱᱠᱟᱱᱟᱜ ᱯᱚᱞᱤᱴᱤᱠᱮᱞ ᱚᱨᱜᱟᱱᱟᱭᱡᱮᱥᱚᱱ ᱛᱩᱞᱩᱡ ᱠᱚ ᱢᱤᱞᱟᱹᱣᱮᱫ ᱠᱟᱱᱟ, ᱥᱮ ᱱᱤᱨᱵᱟᱪᱚᱱ ᱚᱠᱟᱴᱟᱜ ᱫᱚ ᱵᱚᱞᱮ ᱵᱷᱳᱴ ᱨᱮᱭᱟᱜ ᱜᱟᱯᱟᱞᱢᱟᱨᱟᱣ ᱨᱮ ᱟᱵᱚ ᱚᱱᱟ ᱥᱟᱢᱟᱡᱤᱠ ᱥᱚᱝᱜᱚᱴᱷᱚᱱ ᱢᱤᱞᱟᱹᱣ ᱠᱟᱛᱮ ᱠᱚ ᱪᱤᱠᱟᱹᱭᱮᱫ ᱠᱟᱱᱟ᱾ ᱛᱮᱦᱮᱧ ᱱᱚᱣᱟ ᱜᱮ ᱢᱮᱢᱮᱱ ᱥᱟᱱᱟᱭᱮᱫᱤᱧ ᱠᱟᱱᱟ, ᱡᱩᱫᱤ ᱩᱱᱠᱩ ᱨᱟᱡᱽᱱᱤᱛᱤᱵᱤᱫ ᱜᱮ, ᱩᱱᱠᱩ ᱤᱮᱢ ᱠᱚᱜᱮ, ᱩᱱᱠᱩ ᱢᱚᱱᱛᱨᱤ ᱠᱚᱜᱮ ᱱᱚᱣᱟ ᱜᱟᱯᱟᱞᱢᱟᱨᱟᱣ ᱫᱚ ᱞᱟᱦᱟᱨᱮ ᱦᱩᱭᱩᱜ ᱡᱟᱹᱨᱩᱲ ᱛᱟᱦᱮᱸ ᱠᱟᱱᱟ᱾ ᱯᱮᱯᱟᱨ ᱨᱮ ᱱᱚᱝᱠᱟ ᱦᱚᱸᱠᱚ ᱚᱞ ᱠᱟᱜ, ᱟᱹᱫᱤᱵᱟᱹᱥᱤ ᱥᱮ ᱥᱟᱱᱛᱟᱲᱟᱜ ᱛᱤᱱᱟᱹᱜ ᱥᱚᱢᱚᱥᱥᱟ ᱢᱮᱱᱟᱜᱼᱟ, ᱚᱱᱟ ᱫᱚ ᱥᱚᱢᱟᱫᱷᱟᱱᱚᱜ ᱛᱟᱯᱮᱭᱟ᱾ ᱢᱮᱱᱠᱷᱟᱱ ᱱᱚᱜᱼᱚ ᱱᱚᱣᱟ ᱚᱠᱟ ᱫᱚ ᱠᱳᱰ ᱚᱯᱷ ᱠᱚᱱᱰᱟᱠᱴ ᱛᱟᱞᱟᱨᱮ ᱜᱟᱯᱟᱞᱢᱟᱨᱟᱣ ᱠᱟᱛᱮ ᱡᱟᱦᱟᱱ ᱵᱷᱮᱞᱩ ᱫᱚ ᱵᱟᱞᱮ ᱵᱩᱡᱷᱟᱹᱣ ᱞᱮᱫᱟ᱾ ᱚᱱᱟ ᱫᱚ ᱞᱟᱦᱟᱨᱮ ᱦᱩᱭᱩᱜ ᱡᱟᱹᱨᱩᱲ ᱛᱟᱦᱮᱸ ᱠᱟᱱᱟ᱾ ᱟᱞᱮᱭᱟᱜ ᱟᱹᱰᱤ ᱩᱛᱟᱹᱨ ᱠᱚᱢᱮᱱᱴ ᱠᱚ, ᱟᱹᱰᱤ ᱩᱛᱟᱹᱨ ᱩᱱᱠᱩ ᱥᱟᱶᱛᱮ ᱜᱟᱯᱟᱞᱢᱟᱨᱟᱣ ᱨᱮᱭᱟᱜ ᱤᱭᱟᱹ ᱠᱚᱦᱚᱸ ᱛᱟᱦᱮᱸ ᱠᱟᱱᱟ, ᱤᱥᱩ ᱠᱚᱦᱚᱸ ᱛᱟᱦᱮᱸ ᱠᱟᱱᱟ, ᱦᱩᱫᱤᱥ ᱡᱚᱝᱟᱜ ᱛᱟᱦᱮᱸ ᱠᱟᱱᱟ᱾ ᱢᱮᱱᱠᱷᱟᱱ ᱟᱞᱮ ᱞᱮ ᱵᱩᱡᱷᱟᱹᱣᱮᱫ ᱠᱟᱱ, ᱱᱤᱛᱚᱜ ᱪᱟᱞᱟᱣ ᱞᱮᱱᱠᱷᱟᱱ ᱫᱚ ᱚᱸᱰᱮ ᱫᱚ ᱮᱠᱮᱱ ᱯᱚᱞᱤᱴᱤᱠᱮᱞ ᱨᱮᱭᱟᱜ ᱜᱟᱯᱟᱞᱢᱟᱨᱟᱣ ᱦᱩᱭᱩᱜᱼᱟ, ᱟᱨ ᱚᱱᱟᱜᱮ ᱛᱟᱦᱮᱸ ᱠᱟᱱ ᱤᱭᱟᱹᱛᱮ ᱟᱞᱮ ᱫᱚ ᱵᱟᱞᱮ ᱪᱟᱞᱟᱣᱟ᱾ ᱴᱷᱤᱠ ᱜᱮᱭᱟ, ᱟᱯᱮ ᱱᱚᱣᱟ ᱵᱟᱨᱭᱟ ᱫᱚᱞ ᱥᱚᱝᱜᱚᱴᱷᱚᱱ, ᱛᱚ ᱟᱯᱮ ᱩᱱᱠᱩᱣᱟᱜ ᱦᱚᱦᱚ ᱨᱮ ᱟᱯᱮ ᱚᱱᱠᱟᱱᱟᱜ ᱪᱮᱫ ᱢᱮᱱᱟᱜ ᱤᱭᱟᱹᱛᱮ ᱟᱯᱮ ᱵᱟᱯᱮ ᱥᱮᱞᱮᱫ ᱞᱮᱱᱟ? ᱡᱮᱦᱮᱛᱩ ᱩᱱᱠᱩ ᱢᱟ ᱟᱵᱚ ᱟᱹᱫᱤᱵᱟᱹᱥᱤ ᱥᱟᱱᱛᱟᱲ ᱠᱚ ᱞᱟᱹᱜᱤᱫ ᱢᱤᱫᱴᱮᱡ ᱰᱮᱵᱷᱞᱚᱯ ᱞᱟᱹᱜᱤᱫ ᱢᱤᱫᱴᱮᱡ ᱠᱚ ᱦᱩᱫᱤᱥ ᱞᱟᱦᱟᱭᱮᱫ ᱠᱟᱱᱟ, ᱢᱮᱱᱠᱷᱟᱱ ᱟᱯᱮ ᱚᱱᱟᱨᱮ ᱪᱮᱫ ᱦᱩᱫᱤᱥ ᱠᱟᱛᱮ ᱟᱯᱮ ᱚᱱᱟ ᱵᱟᱯᱮ ᱥᱮᱞᱮᱫ ᱞᱮᱱᱟ? ᱚᱱᱟ ᱫᱚ ᱟᱹᱰᱤ ᱢᱚᱡᱽ ᱠᱩᱠᱞᱤ ᱠᱟᱱᱟ᱾ ᱟᱨ ᱚᱱᱟ ᱨᱮᱭᱟᱜ ᱡᱚᱛᱷᱟᱛ ᱨᱚᱲ ᱨᱩᱣᱟᱹᱲ ᱫᱚ ᱱᱚᱣᱟᱧ ᱮᱢᱚᱜᱼᱟ, ᱡᱮᱞᱮᱠᱟ ᱮᱱᱟᱱ ᱦᱚᱸ ᱛᱷᱚᱲᱟ ᱜᱟᱱᱤᱧ ᱨᱚᱲ ᱠᱮᱫᱟ, ᱵᱚᱞᱮ ᱱᱚᱣᱟ ᱜᱟᱯᱟᱞᱢᱟᱨᱟᱣ ᱫᱚ ᱞᱟᱦᱟᱨᱮ ᱦᱩᱭᱩᱜ ᱡᱟᱹᱨᱩᱲ ᱛᱟᱦᱮᱸ ᱠᱟᱱᱟ᱾ ᱱᱤᱛᱚᱜ ᱠᱳᱰ ᱚᱯᱷ ᱠᱚᱱᱰᱟᱠᱴ ᱛᱟᱞᱟᱨᱮ ᱪᱮᱫ ᱦᱚᱸ ᱚᱱᱠᱟᱱᱟᱜ ᱥᱚᱞᱩᱥᱚᱱ ᱫᱚ ᱵᱟᱝ ᱦᱩᱭᱩᱜᱼᱟ᱾ ᱟᱨ ᱚᱱᱮ ᱚᱱᱟ ᱠᱷᱟᱹᱛᱤᱨ ᱛᱮᱜᱮ ᱟᱞᱮ ᱫᱚ ᱵᱟᱞᱮ ᱪᱟᱞᱟᱣᱟ, ᱡᱮᱦᱮᱛᱩ ᱥᱟᱢᱟᱡᱤᱠ ᱥᱚᱝᱜᱚᱴᱷᱚᱱ ᱠᱟᱱᱟ, ᱚᱱᱟ ᱤᱭᱟᱹᱛᱮ ᱟᱞᱮ ᱫᱚ ᱵᱟᱞᱮ ᱪᱟᱞᱟᱣᱟ᱾ ᱤᱱᱟᱹ ᱥᱟᱶ ᱥᱟᱶᱛᱮ ᱱᱤᱭᱟᱹᱧ ᱢᱮᱱᱟ, ᱵᱚᱞᱮ ᱱᱤᱛᱚᱜ ᱫᱚ ᱱᱚᱣᱟ ᱚᱠᱛᱮ ᱨᱮ ᱡᱚᱛᱚ ᱯᱚᱞᱤᱴᱤᱠᱮᱞ ᱯᱟᱨᱴᱤ ᱜᱮ ᱱᱚᱣᱟ ᱮᱥᱩᱨᱮᱱᱥ ᱫᱚᱠᱚ ᱮᱢᱚᱜᱼᱟ, ᱵᱟᱝ ᱫᱚ UPPL, ᱵᱟᱝ ᱫᱚ ᱛᱤᱱᱟᱹᱜ ᱨᱟᱡᱽᱱᱳᱭᱛᱤᱠ ᱯᱟᱨᱴᱤ ᱢᱮᱱᱟᱜ ᱠᱚᱣᱟ, ᱮᱢᱚᱜ ᱟᱠᱚ᱾ ᱟᱨ ᱟᱞᱮ ᱥᱮᱱ ᱠᱷᱚᱱ ᱱᱤᱛ ᱦᱟᱹᱵᱤᱡ ᱛᱮ ᱵᱟᱞᱮ ᱦᱩᱫᱤᱥ ᱠᱟᱜᱼᱟ ᱡᱮ, ᱟᱨ ᱟᱞᱚ ᱠᱚ ᱦᱩᱫᱤᱥ ᱢᱟ ᱟᱞᱮ ᱡᱮ ᱦᱟᱹᱱᱠᱩ ᱞᱮ ᱥᱟᱯᱳᱨᱴ ᱠᱟᱜ ᱠᱚᱣᱟ, ᱱᱩᱠᱩ ᱞᱮ ᱥᱟᱯᱳᱨᱴ ᱠᱟᱜ ᱠᱚᱣᱟ, ᱚᱱᱠᱟᱱ ᱠᱟᱛᱷᱟ ᱪᱮᱫ ᱦᱚᱸ ᱵᱟᱹᱱᱩᱜᱼᱟ᱾ ᱮᱠᱮᱱ ᱱᱤᱭᱩᱴᱨᱟᱞ ᱜᱮᱭᱟᱞᱮ᱾ ᱟᱨ ᱡᱟᱦᱟᱱ ᱯᱚᱞᱤᱴᱤᱠᱮᱞ ᱯᱟᱨᱴᱤ ᱥᱟᱶ ᱛᱮᱜᱮ ᱦᱩᱭ ᱫᱟᱲᱮᱭᱟᱜᱼᱟ ᱪᱮᱫ ᱪᱚᱝ ᱚᱱᱠᱟ ᱵᱩᱜᱤᱭᱟᱜ ᱜᱟᱯᱟᱞᱢᱟᱨᱟᱣ ᱦᱩᱭᱩᱜ ᱠᱷᱟᱡ ᱚᱸᱰᱮ ᱫᱚ ᱢᱮᱱᱟᱜᱼᱟ, ᱢᱮᱱᱠᱷᱟᱱ ᱚᱱᱠᱟᱱᱟᱜ ᱨᱟᱡᱚᱦᱩᱣᱟ ᱥᱮ ᱚᱱᱠᱟᱱᱟᱜ ᱢᱤᱫᱴᱮᱱ ᱤᱭᱟᱹᱨᱮ ᱡᱮᱞᱮᱠᱟ ᱚᱱᱟ ᱡᱮᱱᱟᱨᱮᱞ ᱜᱟᱯᱟᱞᱢᱟᱨᱟᱣ ᱠᱚ ᱦᱚᱦᱚᱭᱮᱫ ᱠᱟᱱᱟ, ᱚᱱᱟ ᱫᱚ ᱢᱤᱫᱴᱮᱱ ᱵᱷᱩᱞ ᱜᱮᱛᱟ ᱠᱚᱣᱟ᱾ ᱟᱨ ᱱᱚᱣᱟ ᱜᱟᱯᱟᱞᱢᱟᱨᱟᱣ ᱚᱱᱮ ᱤᱧ ᱢᱮᱱ ᱠᱮᱫ ᱞᱮᱠᱟ ᱵᱚᱞᱮ ᱮᱱᱟᱱ ᱨᱮ ᱦᱩᱭᱩᱜ ᱡᱟᱹᱨᱩᱲ ᱛᱟᱦᱮᱸ ᱠᱟᱱᱟ, ᱞᱟᱦᱟᱨᱮ᱾ ᱡᱩᱫᱤ ᱚᱱᱟ ᱥᱚᱢᱟᱫᱷᱟᱱ ᱡᱟᱹᱨᱩᱲ ᱠᱷᱟᱡ ᱡᱟᱹᱨᱩᱲ ᱜᱮ, ᱟᱞᱮ ᱥᱚᱢᱚᱥᱥᱟ ᱠᱚᱫᱚ ᱟᱹᱰᱤ ᱩᱛᱟᱹᱨ ᱜᱮᱭᱟ᱾ ᱟᱨ ᱚᱱᱟ ᱫᱚ ᱱᱤᱭᱟᱹᱧ ᱢᱮᱱᱟ ᱢᱤᱫᱴᱮᱱ ᱵᱚᱞᱮ ᱱᱤᱭᱟᱹ ᱪᱮᱱᱮᱞ ᱡᱳᱜᱮ ᱛᱮ ᱡᱚᱛᱚ ᱯᱟᱵᱽᱞᱤᱠ ᱜᱮ ᱢᱤᱫᱴᱮᱱ ᱟᱯᱮᱭᱟᱜ ᱦᱩᱫᱤᱥ ᱡᱚᱝᱟᱜ ᱡᱚᱛᱚ ᱦᱚᱲ ᱴᱷᱮᱱ ᱢᱮᱱᱟᱜᱼᱟ᱾ ᱚᱠᱚᱭ ᱨᱟᱡᱽᱱᱳᱭᱛᱤᱠ ᱫᱚᱞ ᱟᱠᱚᱣᱟᱜ ᱦᱩᱭ ᱫᱟᱲᱮᱭᱟᱜᱼᱟ ᱱᱤᱛᱚᱜ ᱜᱚᱵᱷᱢᱮᱱᱴ ᱨᱮ ᱢᱮᱱᱟᱜ ᱠᱚᱣᱟ, ᱨᱩᱞᱤᱝ ᱯᱟᱨᱴᱤ ᱠᱟᱱᱟ ᱠᱚ UPPL, BJP, ᱟᱨ ᱱᱚᱰᱮ ᱡᱮᱞᱮᱠᱟ GSP alliance ᱥᱚᱨᱠᱟᱨ ᱪᱟᱞᱟᱜ ᱠᱟᱱᱟ, ᱩᱱᱠᱩ ᱪᱮᱫ ᱠᱚ ᱠᱟᱹᱢᱤ ᱟᱠᱟᱫ, ᱵᱟᱠᱚ ᱠᱟᱹᱢᱤ ᱟᱠᱟᱫ, ᱚᱱᱟ ᱫᱚ ᱨᱟᱡᱽᱡᱚ ᱠᱚ ᱧᱮᱞ ᱠᱟᱜᱼᱟ᱾ ᱟᱨ ᱜᱚᱵᱷᱢᱮᱱᱴ ᱮ ᱦᱩᱫᱤᱥ ᱡᱟᱹᱨᱩᱲ ᱛᱟᱭᱟ ᱡᱮ ᱟᱯᱮ ᱚᱠᱟᱴᱟᱜ ᱥᱚᱨᱠᱟᱨ ᱦᱩᱭ ᱠᱟᱛᱮ, ᱵᱮᱱᱟᱣ ᱠᱟᱛᱮ ᱟᱯᱮ ᱚᱠᱟ ᱯᱮ ᱠᱟᱹᱢᱤ ᱟᱠᱟᱫ, ᱚᱱᱟ ᱫᱚ ᱯᱟᱵᱽᱞᱤᱠ ᱠᱚ ᱧᱮᱞ ᱠᱟᱜᱼᱟ᱾ ᱚᱠᱚᱭ ᱠᱩᱥᱤᱜ ᱠᱷᱟᱡ ᱫᱚ ᱟᱯᱮ ᱵᱷᱳᱴ ᱯᱮ ᱧᱟᱢᱟ, ᱟᱨ ᱟᱯᱮᱭᱟᱜ ᱠᱟᱹᱢᱤ ᱫᱚ ᱟᱯᱮ ᱫᱚ ᱡᱟᱹᱨᱤ ᱜᱮ ᱫᱚᱦᱚᱭ ᱯᱮ᱾ ᱡᱮᱞᱮᱠᱟ ᱟᱱ ᱟᱱ ᱯᱟᱨᱴᱤ ᱦᱚᱸ ᱟᱠᱚᱣᱟᱜ ᱡᱮᱞᱮᱠᱟ ᱟᱠᱚᱣᱟᱜ ᱢᱚᱴᱳ ᱢᱮᱱᱟᱜ ᱛᱟᱠᱚᱣᱟ, ᱟᱠᱚᱣᱟᱜ ᱪᱮᱫ ᱠᱚ ᱢᱮᱛᱟᱜᱼᱟ, ᱢᱮᱱᱤᱯᱷᱮᱥᱴ ᱢᱮᱱᱟᱜ ᱛᱟᱠᱚᱣᱟ, ᱚᱱᱟ ᱞᱮᱠᱟ ᱛᱮᱠᱚ ᱠᱟᱹᱢᱤᱭᱟ᱾ ᱚᱱᱟ ᱫᱚ ᱟᱠᱚᱣᱟᱜ ᱠᱟᱹᱢᱤ ᱫᱚ ᱟᱠᱚ ᱠᱚ ᱞᱟᱹᱭ ᱠᱚᱣᱟ, ᱟᱨ ᱚᱱᱟ ᱞᱮᱠᱟᱛᱮ ᱡᱟᱛᱮ ᱯᱟᱵᱽᱞᱤᱠ ᱫᱚ ᱟᱠᱚ ᱠᱚ ᱵᱩᱡᱷᱟᱹᱣ ᱦᱚᱪᱚ ᱠᱚ ᱥᱮᱫ ᱛᱮ ᱵᱷᱳᱴ ᱠᱚ ᱮᱢ᱾ ᱚᱱᱟᱨᱮ ᱟᱞᱮ ᱫᱚ ᱠᱚᱢᱮᱱᱴ ᱵᱟᱹᱱᱩᱜᱼᱟ ᱡᱮ ᱱᱩᱠᱩ ᱯᱟᱨᱴᱤ ᱥᱮ ᱦᱟᱹᱱᱠᱩ ᱯᱟᱨᱴᱤ ᱡᱟᱦᱟᱱᱟᱜ ᱮᱢᱟ ᱠᱚ ᱢᱮᱱᱛᱮ ᱟᱞᱮ ᱠᱚᱢᱮᱱᱴ ᱵᱟᱹᱱᱩᱜᱼᱟ᱾ ᱡᱮᱦᱮᱛᱩ ᱱᱚᱣᱟ ᱫᱚ ᱱᱚᱣᱟ ᱛᱮᱜᱮᱧ ᱨᱚᱲ ᱮᱫᱟ, ᱚᱠᱟᱴᱟᱜ ᱫᱚ ᱯᱮᱯᱟᱨ ᱨᱮ ᱩᱰᱩᱝ ᱠᱟᱱᱟ, ᱦᱩᱭ ᱫᱟᱲᱮᱭᱟᱜᱼᱟ ᱱᱤᱛᱚᱜ ᱱᱚᱣᱟ ᱚᱠᱛᱮ ᱨᱮ ᱟᱵᱚᱨᱮᱱ ᱯᱟᱵᱽᱞᱤᱠ ᱠᱚ ᱢᱮᱱᱟᱜ ᱠᱚᱣᱟ, ᱟᱵᱚᱨᱮᱱ ᱫᱚᱨᱥᱚᱠ, ᱧᱮᱧᱮᱞ ᱫᱚᱨᱥᱚᱠ ᱠᱚ ᱢᱮᱱᱟᱜ ᱠᱚᱣᱟ, ᱩᱱᱠᱩ ᱠᱚ ᱦᱩᱫᱤᱥᱟ ᱡᱟᱦᱮᱨ ᱥᱟᱹᱜᱩᱱ ᱵᱟᱹᱭᱥᱤ ᱟᱨ ᱥᱟᱦᱤᱛᱛᱚ ᱯᱚᱨᱤᱠᱠᱷᱚᱛ, ᱥᱟᱱᱛᱟᱞᱤ ᱥᱟᱦᱤᱛᱛᱚ ᱯᱚᱨᱤᱠᱠᱷᱚᱛ ᱫᱚ ᱱᱩᱠᱩ ᱥᱟᱶ ᱫᱩᱲᱩᱵ ᱮᱱᱛᱮ ᱪᱮᱫ ᱪᱚᱝ ᱱᱩᱠᱩ ᱥᱟᱶ ᱜᱟᱯᱟᱞᱢᱟᱨᱟᱣ ᱯᱷᱟᱭᱱᱟᱞ ᱠᱟᱜᱼᱟ, ᱢᱮᱱᱠᱷᱟᱱ ᱱᱤᱛ ᱦᱟᱹᱵᱤᱡ ᱛᱮ ᱜᱟᱯᱟᱞᱢᱟᱨᱟᱣ ᱵᱟᱝ ᱦᱩᱭ ᱠᱟᱱᱟ᱾ ᱟᱨ ᱚᱱᱟ ᱫᱚ ᱟᱯᱮ ᱞᱮ ᱵᱟᱰᱟᱭ ᱦᱚᱪᱚᱭᱮᱫ ᱯᱮ ᱠᱟᱱᱟ᱾ ᱚᱱᱟ ᱤᱭᱟᱹᱛᱮ ᱟᱯᱮ ᱦᱚᱸ ᱛᱷᱚᱲᱟ ᱜᱟᱱ ᱦᱩᱫᱤᱥ ᱛᱟᱵᱚᱱ ᱯᱮ, ᱚᱠᱚᱭ ᱥᱚᱨᱠᱟᱨ ᱵᱚᱱ ᱵᱮᱱᱟᱣ ᱞᱮᱠᱷᱟᱡ ᱫᱚ ᱟᱵᱚᱣᱟᱜ ᱡᱟᱹᱛ ᱨᱮᱭᱟᱜ ᱥᱚᱢᱚᱥᱥᱟ, ᱟᱵᱚᱣᱟᱜ ᱠᱚᱞᱟ ᱥᱚᱝᱥᱠᱨᱤᱛᱤ, ᱟᱵᱚᱣᱟᱜ ᱥᱟᱦᱤᱛᱛᱚ, ᱟᱵᱚᱣᱟᱜ ᱨᱚᱲ ᱞᱟᱸᱫᱟ, ᱢᱮᱛᱟᱜ ᱢᱮ ᱵᱷᱟᱥᱟ ᱠᱚᱭ ᱞᱟᱦᱟᱭ ᱛᱟᱵᱚᱱᱟ, ᱚᱱᱟ ᱠᱚ ᱚᱠᱚᱭ ᱠᱟᱹᱢᱤᱭᱟ, ᱩᱱᱤ ᱥᱚᱨᱠᱟᱨ ᱟᱵᱚ ᱡᱟ ᱵᱚᱱ ᱡᱤᱛᱟᱹᱣᱮ᱾ ᱟᱨ ᱚᱱᱟᱜᱮ ᱟᱞᱮ ᱥᱚᱨᱠᱟᱨ ᱴᱷᱮᱱ ᱦᱚᱸ ᱱᱮᱦᱚᱨ ᱞᱮ ᱫᱚᱦᱚᱭᱮᱫ ᱠᱟᱱᱟ᱾